ᱫᱮᱞᱟ ᱠᱟᱹᱴᱤᱡ ᱥᱩᱨ ᱥᱮᱱ ᱦᱤᱡᱩᱜ ᱢᱮ, ᱥᱩᱨ ᱥᱮᱱ ᱦᱤᱡᱩᱜ ᱢᱮ, ᱫᱮᱞᱟ ᱧᱮᱞᱟᱵᱚᱱ᱾ ᱱᱤᱱᱟᱹᱜ ᱥᱮᱬᱟ᱾ ᱟᱨ ᱱᱤᱛᱚᱜ ᱪᱷᱩᱴᱩ ᱛᱤᱠᱤᱱᱟᱜ, ᱪᱷᱩᱴᱠᱩ ᱟᱨ ᱵᱚᱲᱠᱩᱣᱟᱜ ᱤᱱᱴᱟᱨᱵᱷᱤᱭᱩ ᱵᱷᱤᱰᱤᱭᱳ᱾ ᱥᱚᱧᱡᱚᱭ ᱦᱟᱸᱥᱫᱟ, ᱟᱞᱮ ᱟᱹᱛᱩ ᱨᱤᱱᱤᱡ ᱠᱟᱱᱟᱭ᱾ ᱱᱩᱭ ᱫᱚ ᱱᱚᱜᱼᱚ ᱱᱟ ᱜᱟᱹᱰᱤ ᱪᱟᱹᱞᱩᱭᱟᱭ᱾ ᱥᱟᱱᱟᱢ ᱠᱚ ᱡᱚᱦᱟᱨ ᱜᱮ᱾ ᱟᱨ ᱢᱤᱫᱴᱟᱝ ᱱᱟᱭᱟ ᱵᱞᱚᱜ ᱵᱷᱤᱰᱤᱭᱳ ᱨᱮ᱾ ᱛᱮᱦᱮᱧ ᱫᱚ ᱵᱞᱚᱜ ᱥᱴᱟᱨᱴ ᱦᱩᱭᱩᱜ ᱠᱟᱱᱟ ᱥᱮᱛᱟᱜ ᱠᱷᱚᱱ᱾ ᱥᱟᱱᱟᱢ ᱠᱚ ᱥᱟᱹᱜᱩᱱ ᱥᱮᱛᱟᱜ᱾ ᱟᱨ ᱦᱚᱞᱟ ᱢᱟ ᱴᱨᱟᱭᱯᱚᱰ ᱴᱟᱜ ᱨᱟᱲᱟ ᱵᱟᱝ ᱦᱩᱭ ᱞᱮᱱᱟ, ᱛᱚ ᱱᱤᱛᱚᱜ ᱴᱨᱟᱭᱯᱚᱰ ᱴᱟᱜ ᱵᱚ ᱳᱯᱮᱱᱤᱝᱟ᱾ ᱧᱮᱞᱟᱵᱚᱱ, ᱦᱚᱞᱟ ᱫᱚ ᱫᱚᱢᱮ ᱧᱤᱫᱟᱹᱭᱮᱱᱟ ᱥᱮ, ᱮᱱᱠᱷᱟᱱ ᱧᱤᱫᱟᱹ ᱵᱟᱹᱧ ᱨᱟᱲᱟ ᱞᱟᱜᱼᱟ᱾ ᱛᱮᱦᱮᱧ ᱵᱚ ᱨᱟᱲᱟᱭᱟ ᱟᱨ ᱧᱮᱞᱟᱵᱚᱱ ᱴᱨᱟᱭᱯᱚᱰ ᱴᱟᱜ ᱪᱮᱫ ᱞᱮᱠᱟ ᱧᱮᱞᱚᱜ ᱠᱟᱱᱟ᱾ ᱱᱚᱜᱼᱚᱭ ᱛᱚᱨᱟ ᱱᱚᱰᱮ ᱳᱯᱮᱱᱤᱝ ᱟᱵᱚᱱ᱾ ᱱᱩᱭ ᱠᱟᱱᱟᱞᱮ ᱪᱷᱳᱴᱩ ᱟᱨ ᱱᱩᱭ ᱫᱚ ᱠᱟᱱᱟ ᱢᱮᱰᱟᱢ᱾ ᱡᱚᱛᱚ ᱦᱚᱲ ᱢᱮᱰᱟᱢ ᱢᱟ ᱢᱮᱱᱮᱫ, ᱵᱟᱵᱟ ᱨᱮ, ᱧᱮᱞ ᱞᱟᱹᱜᱤᱫ ᱮᱠᱫᱚᱢ ᱩᱨᱩ ᱥᱩᱨᱩ ᱪᱟᱵᱟ ᱟᱠᱟᱱᱟ, ᱛᱤᱨᱮ ᱨᱟᱲᱟᱭᱟ ᱛᱤᱨᱮ ᱵᱟᱝ᱾ ᱪᱚᱞᱚ ᱛᱚᱵᱮ ᱨᱟᱲᱟᱭᱟᱵᱚᱱ ᱱᱤᱛᱚᱜ᱾ ᱮᱠᱫᱚᱢ ᱜᱤᱫᱽᱨᱟᱹ ᱠᱚ ᱪᱷᱟᱲᱟ ᱪᱟᱵᱟ ᱟᱠᱟᱫ ᱠᱚ᱾ ᱧᱮᱞᱮᱫᱼᱟ ᱱᱚᱣᱟ ᱠᱚᱨᱮ ᱪᱮᱫ ᱪᱚᱝ ᱢᱮᱱᱟᱜᱼᱟ᱾ ᱫᱮᱞᱟ ᱠᱟᱹᱴᱤᱡ ᱥᱩᱨ ᱥᱮᱱ ᱦᱤᱡᱩᱜ ᱢᱮ, ᱥᱩᱨ ᱥᱮᱱ ᱦᱤᱡᱩᱜ ᱢᱮ, ᱫᱮᱞᱟ ᱧᱮᱞᱟᱵᱚᱱ᱾ ᱱᱤᱱᱟᱹᱜ ᱥᱮᱬᱟ᱾ ᱱᱚᱣᱟ ᱫᱚ ᱯᱟᱞᱮ ᱥᱴᱮᱱᱰ ᱴᱟᱜ ᱢᱮᱱᱟᱜᱼᱟ ᱱᱚᱣᱟ ᱨᱮᱫᱚ᱾ ᱱᱚᱣᱟ ᱫᱚ ᱪᱮᱫ ᱠᱟᱱᱟ? ᱨᱤᱝ ᱞᱟᱭᱤᱴ ᱴᱟᱜ ᱠᱟᱱᱟ᱾ ᱦᱮᱵᱤ ᱯᱮᱠ ᱠᱟᱜᱼᱟ ᱠᱚ᱾ Ring fill light. ᱵᱟᱵᱟ, ᱚᱸᱰᱮ ᱠᱚ, ᱚᱸᱰᱮ ᱠᱚ, ᱚᱸᱰᱮ ᱠᱚ᱾ ᱚᱱᱠᱟ ᱧᱮᱞᱚᱜ ᱠᱟᱱᱟ᱾ ᱟᱨ ᱫᱚ ᱵᱟᱹᱱᱩᱜᱼᱟ ᱯᱮᱠᱮᱴ ᱨᱮᱫᱚ ᱪᱮᱫ ᱦᱚᱸ᱾ ᱱᱚᱰᱮ ᱢᱳᱰ ᱠᱚ ᱢᱮᱱᱟᱜᱼᱟ᱾ ᱟᱨ ᱥᱩᱭᱤᱪ ᱚᱱ ᱚᱯᱷ ᱠᱟᱱᱟ᱾ ᱵᱮᱥᱤ ᱯᱞᱟᱥ ᱢᱟᱭᱱᱟᱥ ᱨᱮᱱᱟᱜ ᱢᱮᱱᱟᱜᱼᱟ ᱚᱸᱰᱮ ᱫᱚ ᱵᱟᱴᱚᱱ ᱠᱚ᱾ ᱛᱟᱦᱞᱮ ᱚᱱᱟ ᱞᱟᱭᱤᱴ ᱠᱚᱢ ᱵᱮᱥᱤᱜᱼᱟ ᱚᱱᱟᱛᱮ᱾ ᱛᱟᱦᱞᱮ ᱢᱳᱵᱟᱭᱤᱞ ᱞᱟᱜᱟᱣ ᱛᱮᱱᱟᱜ ᱤᱭᱟᱹᱴᱟᱜ ᱠᱟᱱᱟ᱾ ᱚᱠᱚᱭ ᱥᱴᱮᱱᱰ ᱨᱮ ᱠᱟᱱᱟ᱾ ᱛᱚ ᱱᱚᱣᱟᱴᱟᱜ ᱵᱚ ᱨᱟᱲᱟᱭᱟ᱾ ᱰᱚᱵᱚᱞ ᱰᱚᱵᱚᱞ ᱠᱚ ᱯᱮᱠ ᱠᱟᱜᱼᱟ᱾ ᱟᱨᱚ ᱢᱤᱫᱴᱟᱝ ᱯᱮᱠ᱾ ᱱᱚᱣᱟ ᱫᱚ ᱠᱟᱱᱟ ᱥᱴᱮᱱᱰ ᱛᱮ᱾ ᱱᱚᱜᱼᱚ ᱱᱚᱝᱠᱟ ᱢᱮᱱᱟᱜᱼᱟ ᱥᱴᱮᱱᱰ᱾ ᱵᱟᱝ ᱠᱟᱨᱚ᱾ ᱚᱱᱠᱟ ᱧᱮᱞᱚᱜ ᱠᱟᱱᱟ ᱯᱩᱨᱟᱹ ᱥᱮᱴᱟᱯ ᱯᱚᱨᱮ᱾ ᱥᱮᱴ ᱠᱮᱜ ᱟᱹᱧ ᱯᱩᱨᱟᱹ᱾ ᱱᱚᱣᱟ ᱫᱚ ᱞᱟᱭᱤᱴ ᱠᱟᱱᱟ, ᱨᱤᱝ ᱞᱟᱭᱤᱴ᱾ ᱟᱨ ᱱᱚᱜᱼᱚ ᱱᱚᱝᱠᱟ ᱢᱮᱱᱟᱜᱼᱟ ᱥᱴᱮᱱᱰ ᱴᱟᱜ᱾ ᱟᱨᱚ ᱩᱥᱩᱞᱚᱜᱼᱟ᱾ ᱯᱩᱨᱟᱹ ᱮᱠᱫᱚᱢ ᱪᱮᱛᱟᱱ ᱨᱟᱠᱟᱵᱟ ᱠᱷᱟᱱ ᱤᱧ ᱠᱷᱚᱱ ᱦᱚᱸ ᱩᱥᱩᱞ ᱩᱛᱟᱹᱨᱚᱜ ᱠᱟᱱᱟ᱾ ᱱᱚᱰᱮ ᱢᱮᱱᱟᱜᱼᱟ ᱠᱚᱢ ᱵᱮᱥᱤ ᱛᱮᱱᱟᱜ, ᱞᱟᱭᱤᱴ ᱠᱚᱢ ᱵᱮᱥᱤᱜᱼᱟ᱾ ᱱᱚᱣᱟ ᱵᱟᱴᱚᱱ ᱴᱟᱜ, ᱱᱚᱣᱟ ᱡᱩᱫᱤ ᱚᱱᱟ ᱛᱟᱞᱟ ᱨᱮᱱᱟᱜ ᱴᱟᱜ ᱤᱧ ᱫᱟᱵᱟᱭᱟ, ᱱᱚᱰᱮ ᱤᱭᱟᱹ ᱞᱮᱠᱟ ᱢᱮᱱᱟᱜᱼᱟ, ᱢᱟᱱᱮ ᱟᱹᱪᱩᱨ ᱞᱮᱠᱟ ᱢᱮᱱᱟᱜᱼᱟ᱾ ᱚᱱᱟ ᱫᱟᱵᱟᱣ ᱞᱮᱠᱷᱟᱱ ᱢᱟᱱᱮ ᱞᱟᱭᱤᱴ ᱨᱮᱱᱟᱜ ᱤᱭᱟᱹᱴᱟᱜ ᱠᱚᱢᱚᱜ ᱠᱟᱱᱟ, ᱪᱮᱧᱡᱚᱜ ᱠᱟᱱᱟ᱾ ᱥᱟᱥᱟᱝ ᱡᱩᱞ ᱮᱱᱟ, ᱛᱚ ᱦᱳᱣᱟᱭᱤᱴ ᱠᱟᱹᱴᱤᱡ ᱜᱟᱱ ᱠᱚᱢ, ᱯᱷᱤᱨ ᱠᱟᱹᱴᱤᱡ ᱰᱷᱮᱨ ᱯᱤᱞᱟ᱾ ᱱᱚᱝᱠᱟᱱᱟᱜ ᱢᱳᱰ ᱠᱟᱱᱟ, ᱪᱮᱧᱡᱚᱜᱼᱟ᱾ ᱟᱨ ᱱᱚᱣᱟ ᱛᱮᱫᱚ ᱠᱟᱹᱴᱤᱡ ᱞᱟᱭᱤᱴ ᱠᱚᱢᱚᱜᱼᱟ, ᱢᱟᱭᱱᱟᱥ ᱛᱮᱫᱚ ᱯᱩᱨᱟᱹ ᱠᱚᱢ ᱮᱱᱟ, ᱟᱨ ᱱᱚᱣᱟ ᱛᱮᱫᱚ ᱯᱩᱨᱟᱹ ᱵᱮᱥᱤᱭᱮᱱᱟ᱾ ᱱᱚᱜᱼᱚ ᱱᱚᱝᱠᱟ ᱢᱮᱱᱟᱜᱼᱟ ᱴᱨᱟᱭᱯᱚᱰ, ᱵᱮᱥ ᱜᱮᱭᱟ᱾ ᱱᱚᱣᱟ ᱛᱮᱫᱚ ᱚᱯᱷᱚᱜᱼᱟ, ᱱᱚᱰᱮ ᱢᱤᱫᱴᱟᱝ ᱚᱯᱷ ᱵᱟᱴᱚᱱ ᱢᱮᱱᱟᱜᱼᱟ, ᱫᱟᱵᱟᱣ ᱞᱮᱠᱷᱟᱱ ᱚᱱᱚᱜᱼᱟ᱾ ᱱᱚᱝᱠᱟ ᱛᱟᱦᱮᱸ ᱞᱮᱱᱟ ᱴᱨᱟᱭᱯᱚᱰ᱾ ᱟᱨ ᱪᱟᱨᱡᱟᱨ ᱜᱤᱧ ᱞᱟᱜᱟᱣ ᱟᱠᱟᱫᱼᱟ ᱱᱚᱰᱮ᱾ ᱪᱟᱨᱡᱟᱨ ᱨᱮᱱᱟᱜ ᱵᱚᱦᱚᱜ ᱴᱟᱜ ᱨᱤᱧ ᱞᱟᱜᱟᱣ ᱟᱠᱟᱫᱼᱟ᱾ ᱟᱨ ᱚᱱᱠᱟ ᱠᱟᱛᱮ ᱞᱟᱭᱤᱴ ᱡᱩᱞᱩᱜ ᱠᱟᱱᱟ᱾ ᱯᱷᱳᱱ ᱞᱟᱜᱟᱣ ᱯᱚᱨᱮ ᱱᱚᱜᱼᱚ ᱱᱚᱝᱠᱟ ᱧᱮᱞᱚᱜ ᱠᱟᱱᱟ᱾ ᱵᱮᱥ ᱜᱮᱭᱟ᱾ ᱟᱨ ᱱᱚᱝᱠᱟ ᱟᱹᱪᱩᱨᱚᱜᱼᱟ ᱱᱚᱰᱮ, ᱨᱳᱴᱮᱴᱚᱜᱼᱟ᱾ ᱡᱟᱦᱟᱸ ᱥᱮᱱᱮᱢ ᱟᱹᱪᱩᱨᱟ, ᱚᱱᱛᱮ ᱟᱹᱪᱩᱨᱚᱜᱼᱟ, ᱦᱟᱱᱛᱮ ᱱᱟᱛᱮ ᱮᱰᱡᱟᱥᱴᱚᱜᱼᱟ, ᱢᱟᱱᱮ ᱵᱤᱪ ᱨᱮᱢ ᱟᱹᱜᱩ ᱫᱟᱲᱮᱭᱟᱜᱼᱟ᱾ ᱚᱱᱠᱟ ᱢᱮᱱᱟᱜᱼᱟ ᱴᱨᱟᱭᱯᱚᱰ᱾ ᱟᱹᱰᱤ ᱩᱥᱩᱞ ᱜᱮᱭᱟ᱾ ᱛᱚ ᱧᱮᱞᱚᱜ ᱠᱟᱱᱟ ᱤᱱᱟᱹᱜ ᱤᱧ ᱠᱷᱚᱱ ᱦᱚᱸ ᱯᱩᱨᱟᱹ ᱦᱟᱭᱤᱴ, ᱦᱟᱱᱟ ᱪᱮᱛᱟᱱ ᱫᱷᱟᱹᱵᱤᱡ ᱥᱮᱴᱮᱨᱚᱜ ᱠᱟᱱᱟ, ᱚᱲᱟᱜ ᱨᱮᱱᱟᱜ ᱪᱮᱛᱟᱱ ᱫᱷᱟᱹᱵᱤᱡ᱾ ᱴᱨᱟᱭᱯᱚᱰ ᱨᱮ ᱢᱤᱫᱴᱟᱝ ᱵᱷᱤᱰᱤᱭᱳ ᱵᱚ ᱵᱮᱱᱟᱣᱟ ᱞᱟᱭᱤᱴ ᱡᱩᱞ ᱠᱟᱛᱮ᱾ ᱧᱮᱞ ᱟᱵᱚᱱ ᱪᱮᱫ ᱞᱮᱠᱟ ᱧᱮᱞᱚᱜ ᱠᱟᱱᱟ ᱵᱷᱤᱰᱤᱭᱳ᱾ ᱵᱤᱱᱟᱹ ᱞᱟᱭᱤᱴ ᱡᱩᱞ ᱠᱟᱛᱮ ᱫᱚ ᱱᱚᱜᱼᱚ ᱱᱚᱝᱠᱟ ᱧᱮᱞᱚᱜ ᱠᱟᱱᱟ, ᱟᱨ ᱞᱟᱭᱤᱴ ᱡᱩᱞ ᱠᱟᱛᱮ ᱱᱚᱝᱠᱟ ᱧᱮᱞᱚᱜ ᱠᱟᱱᱟ᱾ ᱠᱟᱹᱴᱤᱡ ᱠᱳᱣᱟᱞᱤᱴᱤ ᱫᱚ ᱵᱩᱡᱷᱟᱹᱜ ᱠᱟᱱᱟ ᱥᱮ ᱵᱟᱝ? ᱱᱤᱛᱚᱜ ᱵᱤᱱᱟᱹ ᱞᱟᱭᱤᱴ ᱠᱟᱛᱮ ᱠᱟᱹᱴᱤᱡ ᱜᱟᱱ ᱧᱩᱛ ᱧᱩᱛ ᱧᱮᱞᱚᱜ ᱠᱟᱱᱟ ᱦᱟᱸᱰᱮ ᱱᱚᱰᱮ, ᱟᱨ ᱞᱟᱭᱤᱴ ᱡᱩᱞ ᱠᱟᱛᱮ ᱱᱚᱝᱠᱟ ᱧᱮᱞᱚᱜ ᱠᱟᱱᱟ᱾ ᱟᱨ ᱱᱤᱛᱚᱜ ᱪᱷᱩᱴᱩ ᱛᱤᱠᱤᱱᱟᱜ, ᱪᱷᱩᱴᱠᱩ ᱟᱨ ᱵᱚᱲᱠᱩᱣᱟᱜ ᱤᱱᱴᱟᱨᱵᱷᱤᱭᱩ ᱵᱷᱤᱰᱤᱭᱳ᱾ ए परम, तुम्हारा नाम बोलो। रंजीत हेम्ब्रम। छोटू, तुम्हारा नाम बोलो। आयुष हेम्ब्रम। छोटू, तुम्हारा गांव का क्या नाम है? गांव का पाटा। परम, तुम्हारा गांव का क्या नाम है? झंडू बुजर। ᱯᱟᱴᱟ? ᱯᱟᱴᱟ᱾ ᱜᱟᱞᱟᱛ ᱢᱮᱱᱮᱫᱼᱟ ᱠᱟᱹᱴᱤᱡ ᱜᱤᱫᱽᱨᱟᱹ ᱛᱟᱞᱮ᱾ ᱟᱨ ᱟᱹᱵᱤᱱ ᱫᱚ ᱚᱠᱟ ᱥᱠᱩᱞ ᱨᱮᱵᱤᱱ ᱯᱟᱲᱦᱟᱜᱼᱟ? ᱢᱟᱨᱟᱝ ᱥᱠᱩᱞ ᱨᱮ᱾ ᱢᱟᱨᱟᱝ ᱥᱠᱩᱞ ᱨᱮ? ᱦᱮᱸ, ᱤᱧ ᱦᱚᱸ ᱢᱟᱨᱟᱝ ᱥᱠᱩᱞ ᱨᱮ᱾ ᱟᱯᱮ ᱥᱠᱩᱞ ᱚᱠᱟ ᱥᱮᱱ ᱨᱮ ᱢᱮᱱᱟᱜᱼᱟ? ᱦᱟᱱᱛᱮ᱾ ᱚᱠᱟ ᱥᱮᱱ? ᱫᱚᱢᱮ ᱥᱟᱺᱜᱤᱧ, ᱫᱚᱢᱮ ᱥᱟᱺᱜᱤᱧ᱾ ᱫᱚᱢᱮ ᱥᱟᱺᱜᱤᱧ? ᱱᱚᱜᱼᱚ ᱱᱚᱰᱮ ᱵᱩᱨᱩ ᱟᱲᱮ ᱨᱮ ᱢᱮᱱᱟᱜᱼᱟ, ᱫᱚᱢᱮ ᱥᱟᱺᱜᱤᱧ᱾ ᱟᱨ ᱪᱮᱫ ᱡᱚᱢ ᱠᱩᱥᱤᱭᱟᱜ ᱟᱢ, ᱦᱮᱸ ᱪᱷᱩᱴᱩ? ᱦᱮᱸ? ᱟᱢ ᱪᱮᱫ ᱡᱚᱢ ᱥᱟᱱᱟ ᱢᱮᱭᱟ, ᱠᱟᱹᱴᱤᱡ ᱞᱟᱹᱭ ᱢᱮ᱾ ᱚ, ᱟᱯᱮᱞ ᱡᱚᱢ ᱥᱟᱱᱟ ᱢᱮᱭᱟ ᱟᱢ ᱫᱚ? ᱟᱨ ᱦᱮᱸ ᱛᱚ, ᱟᱹᱛᱠᱤᱨ ᱟᱠᱟᱫ ᱠᱚ ᱱᱟ, ᱚᱱᱟ ᱫᱚ ᱟᱹᱜᱩᱭᱟᱵᱚᱱ, ᱦᱮᱸ? ᱤᱥᱠᱩᱞ ᱮᱢ ᱤᱫᱤ ᱞᱮ, ᱟᱹᱜᱩᱭᱟᱵᱚᱱ ᱱᱟᱜ᱾ ᱦᱮᱸ, ᱵᱟᱡᱟᱨ ᱠᱷᱚᱱ᱾ ᱯᱟᱨᱟᱢ, ᱟᱢ ᱪᱮᱫ ᱡᱚᱢ ᱠᱩᱥᱤᱭᱟᱜ ᱟᱢ? ᱤᱧ ᱦᱚᱸ᱾ ᱟᱯᱮᱞ ᱡᱚᱢ ᱜᱮ ᱠᱩᱥᱤᱭᱟᱜ ᱟᱢ? ᱦᱮᱸ᱾ Good boy. ᱵᱟᱡᱟᱨ ᱠᱷᱚᱱ ᱟᱹᱜᱩ ᱚᱱᱟ ᱫᱚ᱾ ᱦᱮᱸ ᱛᱚ᱾ ᱟᱨ ᱦᱮᱸ, ᱟᱸᱡᱚᱢ ᱵᱤᱱ, ᱦᱮᱸ᱾ ᱟᱨ ᱮ ᱪᱷᱳᱴᱩ, ᱢᱤᱫ ᱦᱚᱲ ᱢᱤᱫ ᱦᱚᱲ ᱢᱮᱱᱟᱵᱤᱱ, ᱦᱮᱸ? ᱦᱮᱸ᱾ ᱪᱷᱳᱴᱩ ᱢᱟᱲᱟᱝ ᱠᱩᱞᱤᱭᱮ ᱠᱟᱹᱱᱟᱹᱧ, ᱦᱮᱸ ᱥᱮ? ᱪᱷᱳᱴᱩ, ᱟᱢ ᱢᱟᱨᱟᱝ ᱠᱟᱛᱮ ᱪᱮᱫ ᱮᱢ ᱵᱮᱱᱟᱜᱼᱟ? ᱢᱟᱨᱟᱝ ᱠᱟᱛᱮ ᱪᱤᱞᱤᱢ ᱵᱮᱱᱟᱜᱼᱟ? ᱦᱟᱞᱠ ᱵᱮᱱᱟᱜ ᱢᱟᱨᱟᱝ ᱠᱟᱛᱮ᱾ ᱪᱤᱞᱤ? ᱦᱟᱞᱠ᱾ ᱦᱟᱞᱠ? ᱦᱮᱸ᱾ ᱟᱨ ᱯᱟᱨᱟᱢ, ᱟᱢ ᱢᱟᱨᱟᱝ ᱠᱟᱛᱮ ᱪᱤᱞᱤ ᱵᱮᱱᱟᱜ ᱟᱢ? ᱤᱧ ᱦᱚᱸ ᱦᱟᱞᱠ᱾ ᱦᱟᱞᱠ ᱜᱮᱵᱤᱱ ᱵᱮᱱᱟᱜᱼᱟ ᱵᱟᱱᱟ ᱦᱚᱲ? ᱟᱨ ᱦᱟᱞᱠ ᱵᱮᱱᱟᱣ ᱠᱟᱛᱮ ᱪᱤᱠᱟᱹᱭᱟᱵᱤᱱ? ᱦᱟᱞᱠ ᱵᱮᱱᱟᱣ ᱠᱟᱛᱮ, ᱚᱱᱠᱟᱭᱟ ᱵᱤᱱ? ᱛᱮᱦᱮᱧ ᱱᱟ ᱚᱠᱟ ᱥᱮᱱ ᱵᱚ ᱪᱟᱞᱟᱜ ᱠᱟᱱᱟ, ᱧᱮᱞᱟᱵᱚᱱ᱾ ᱪᱚᱞᱚ ᱛᱚᱵᱮ, ᱱᱤᱛᱚᱜ ᱫᱚ ᱰᱤᱭᱩᱴᱤ ᱵᱚ ᱪᱟᱞᱟᱜᱼᱟ᱾ ᱱᱤᱛᱚᱜ ᱫᱚ ᱰᱤᱭᱩᱴᱤ ᱦᱮᱡ ᱦᱩᱭ ᱮᱱᱟ᱾ ᱰᱤᱭᱩᱴᱤ ᱨᱮ ᱜᱟᱹᱰᱤ ᱟᱹᱨᱩᱵ ᱟᱹᱜᱩ ᱦᱩᱭ ᱠᱟᱱᱟ ᱜᱳᱞ ᱪᱟᱠᱠᱟ ᱨᱮ, ᱥᱟᱨᱡᱮᱱ ᱜᱮᱨᱮᱡᱽ ᱵᱚᱜᱚᱞ ᱨᱮ᱾ ᱱᱚᱜᱼᱚᱭ ᱜᱟᱹᱰᱤ ᱱᱚᱛᱮ ᱟᱹᱨᱩᱵᱚᱜ ᱠᱟᱱᱟ᱾ ᱟᱨ ᱱᱩᱭ ᱫᱚ ᱠᱟᱱᱟᱭ ᱢᱟᱱᱤᱥ, ᱢᱟᱹᱞᱤᱠ ᱨᱤᱱᱤᱡ ᱜᱤᱫᱽᱨᱟᱹ ᱠᱟᱱᱟᱭ᱾ ᱟᱨ ᱱᱚᱜᱼᱚ ᱱᱟ ᱰᱷᱟᱯᱚᱫ ᱟᱠᱟᱱᱟ, ᱱᱚᱣᱟ ᱫᱚ ᱠᱟᱱᱟ ᱞᱮᱢᱵᱟᱨᱜᱤᱱᱤ, ᱱᱤᱭᱩ ᱞᱮᱢᱵᱟᱨᱜᱤᱱᱤ ᱵᱮᱱᱟᱜ ᱠᱟᱱᱟ᱾ ᱧᱮᱞᱟᱵᱚᱱ ᱱᱟᱜ, ᱵᱮᱱᱟᱣ ᱯᱚᱨᱮ ᱱᱟᱜ ᱤᱧ ᱦᱚᱸ ᱵᱷᱤᱰᱤᱭᱳᱧ ᱟᱹᱜᱩᱭᱟ ᱱᱟᱜ ᱢᱤᱫᱴᱟᱝ, ᱱᱚᱣᱟ ᱨᱮᱱᱟᱜ ᱪᱮᱫ ᱞᱮᱠᱟᱧ ᱵᱮᱱᱟᱣᱮᱫ ᱠᱚ᱾ ᱠᱷᱟᱛᱟᱨᱱᱟᱠ ᱠᱚ ᱵᱮᱱᱟᱣ ᱟᱠᱟᱫᱼᱟ᱾ ᱵᱮᱱᱟᱣ ᱯᱚᱨᱮ ᱧᱮᱞᱟᱵᱚᱱ᱾ ᱪᱚᱞᱚ ᱛᱚᱵᱮ ᱱᱤᱛᱚᱜ ᱜᱟᱹᱰᱤ ᱠᱚ ᱟᱹᱨᱩᱵᱚᱜᱼᱟ, ᱩᱥᱠᱮ ᱵᱟᱫ ᱚᱠᱟ ᱥᱮᱱ ᱵᱚ ᱪᱟᱞᱟᱜ ᱠᱟᱱᱟ ᱱᱟᱜ ᱧᱮᱞᱟᱵᱚᱱ᱾ ᱜᱟᱹᱰᱤ ᱠᱚ ᱟᱹᱨᱩᱵ ᱦᱩᱭᱱᱟ, ᱟᱹᱨᱩᱵ ᱨᱮᱰᱤ ᱠᱟᱛᱮ ᱯᱷᱨᱮᱥ ᱮᱱᱟ ᱜᱟᱹᱰᱤ᱾ ᱜᱟᱹᱰᱤ ᱴᱟᱜ ᱱᱤᱛᱚᱜ ᱮᱠᱫᱚᱢ ᱯᱩᱨᱟᱹ ᱪᱤᱠ ᱪᱤᱠ ᱧᱮᱞᱚᱜ ᱠᱟᱱᱟ, ᱱᱤᱭᱩ ᱫᱩᱞᱦᱟᱱ ᱞᱮᱠᱟ᱾ ᱟᱨ ᱪᱚᱞᱚ ᱛᱚᱵᱮ ᱱᱤᱛᱚᱜ ᱫᱚᱵᱚ ᱪᱟᱞᱟᱜᱼᱟ, ᱥᱟᱨᱟᱭᱠᱮᱞᱟ ᱵᱚ ᱪᱟᱞᱟᱜᱼᱟ᱾ ᱪᱚᱞᱚ ᱛᱚᱵᱮ ᱱᱤᱛᱚᱜ ᱥᱟᱨᱟᱭᱠᱮᱞᱟ ᱥᱮᱴᱮᱨ ᱮᱱᱟ᱾ ᱥᱟᱨᱟᱭᱠᱮᱞᱟ ᱠᱳᱨᱴ ᱥᱩᱨ ᱨᱮ ᱢᱤᱱᱟᱹᱧᱟ, ᱢᱟᱭᱱᱤᱝ ᱚᱯᱷᱤᱥ ᱨᱮ᱾ ᱦᱟᱱᱛᱮ ᱨᱮ ᱢᱮᱱᱟᱜ ᱜᱟᱹᱰᱤ ᱛᱟᱹᱞᱤᱧ ᱫᱚ, ᱟᱨ ᱱᱚᱣᱟ ᱪᱚᱠ ᱴᱟᱜ ᱠᱟᱱᱟ, ᱟᱨ ᱱᱚᱛᱮ ᱨᱮ ᱢᱮᱱᱟᱜ ᱠᱳᱨᱴ᱾ ᱚᱱᱟ ᱢᱤᱫᱴᱟᱝ ᱠᱷᱟᱥ ᱵᱟᱛ ᱛᱮᱦᱮᱧ ᱤᱧ ᱵᱟᱲᱟᱭ ᱠᱮᱫᱟ᱾ ᱛᱮᱦᱮᱧ ᱫᱟᱠᱟ ᱡᱚᱢ ᱨᱮᱱᱟᱜ ᱦᱳᱴᱮᱞ ᱤᱧ ᱯᱟᱱᱛᱮ ᱛᱟᱦᱮᱸᱫ, ᱮᱱᱠᱷᱟᱱ ᱱᱚᱰᱮ ᱢᱤᱫᱴᱟᱝ ᱦᱳᱴᱮᱞ ᱤᱧ ᱧᱟᱢ ᱠᱮᱫ, 5 ᱴᱟᱠᱟ ᱛᱮ ᱫᱟᱠᱟ ᱧᱟᱢᱚᱜᱼᱟ᱾ 5 ᱴᱟᱠᱟ ᱛᱮ ᱫᱟᱠᱟ ᱧᱟᱢᱚᱜᱼᱟ ᱢᱮᱱᱛᱮ ᱵᱟᱹᱧ ᱵᱟᱲᱟᱭ ᱛᱟᱦᱮᱸᱫ ᱥᱟᱨᱟᱭᱠᱮᱞᱟ ᱨᱮ᱾ ᱱᱚᱜᱼᱚ ᱱᱟ ᱦᱳᱴᱮᱞ ᱠᱚ ᱢᱮᱛᱟᱜᱼᱟ, ᱱᱚᱰᱮ ᱜᱩᱯᱪᱩᱯ ᱴᱷᱮᱞᱟ ᱞᱟᱜᱟᱜᱼᱟ, ᱟᱨ ᱚᱱᱟ ᱵᱷᱤᱛᱤᱨ ᱵᱟᱞᱟ ᱦᱳᱴᱮᱞ ᱨᱮ᱾ ᱚᱸᱰᱮ ᱢᱟᱱᱮ ᱵᱷᱤᱛᱤᱨ ᱥᱮᱱ ᱫᱚ ᱵᱮᱥ ᱜᱮᱭᱟ, ᱵᱟᱦᱨᱮ ᱠᱟᱹᱴᱤᱡ ᱚᱱᱠᱟ ᱡᱟᱵᱟᱲ ᱡᱩᱵᱩᱲ ᱧᱮᱞᱚᱜ ᱠᱟᱱᱟ᱾ ᱚᱸᱰᱮ 5 ᱴᱟᱠᱟ ᱛᱮ ᱫᱟᱠᱟ ᱧᱟᱢᱚᱜᱼᱟ᱾ ᱡᱟᱦᱟᱸ ᱛᱤᱱᱟᱹᱜ ᱯᱮ ᱡᱚᱢ ᱫᱟᱲᱮᱭᱟᱜᱼᱟ, 5 ᱴᱟᱠᱟ ᱨᱮᱱᱟᱜ ᱫᱟᱠᱟ᱾ ᱟᱨ ᱡᱤᱞ ᱦᱟᱹᱠᱩ ᱯᱮ ᱡᱚᱢᱟ, ᱚᱱᱟ ᱨᱮᱱᱟᱜ ᱟᱞᱟᱜᱽ ᱪᱟᱨᱡᱽ ᱢᱮᱱᱟᱜᱼᱟ᱾ ᱱᱚᱜᱼᱚ ᱱᱚᱝᱠᱟ ᱱᱟᱭᱟ ᱱᱟᱭᱟ ᱡᱟᱱᱠᱟᱨᱤ᱾ ᱤᱧ ᱦᱚᱸ ᱥᱟᱨᱟᱭᱠᱮᱞᱟ ᱤᱧ ᱦᱚᱸ ᱩᱱᱟᱹᱜ ᱫᱤᱱ ᱠᱚᱨᱮᱧ ᱦᱮᱡ ᱮᱱᱟ, ᱞᱮᱠᱤᱱ ᱱᱚᱣᱟ ᱫᱚ ᱵᱟᱹᱧ ᱵᱟᱲᱟᱭ ᱛᱟᱦᱮᱸᱫ ᱡᱮ ᱱᱚᱰᱮ 5 ᱴᱟᱠᱟ ᱛᱮ ᱫᱟᱠᱟ ᱧᱟᱢᱚᱜᱼᱟ ᱢᱮᱱᱛᱮ᱾ ᱤᱧ ᱪᱟᱞᱟᱣ ᱮᱱᱟᱹᱧ, ᱟᱪᱟᱱᱟᱠ ᱤᱧ ᱠᱩᱞᱤ ᱠᱮᱫ ᱠᱚᱣᱟ ᱠᱷᱟᱱ ᱞᱟᱹᱭ ᱟᱹᱫᱤᱧᱟ ᱠᱚ᱾ ᱴᱷᱤᱠ ᱜᱮᱭᱟ, ᱡᱟᱦᱟᱸᱭ ᱠᱚ ᱡᱩᱫᱤ ᱱᱚᱛᱮ ᱯᱮ ᱦᱤᱡᱩᱜᱼᱟ ᱠᱷᱟᱱ ᱠᱚᱢ ᱫᱟᱢ ᱨᱮᱱᱟᱜ ᱫᱟᱠᱟ ᱡᱚᱢ ᱥᱟᱱᱟ ᱯᱮᱭᱟ, ᱫᱟᱠᱟ ᱫᱚ ᱵᱮᱥ ᱜᱮ ᱛᱟᱦᱮᱱᱟ, ᱛᱚ ᱱᱚᱰᱮ ᱯᱮ ᱦᱤᱡᱩᱜᱼᱟ, 5 ᱴᱟᱠᱟ ᱛᱮ ᱫᱟᱠᱟ ᱧᱟᱢᱚᱜᱼᱟ᱾ ᱱᱚᱰᱮ ᱥᱟᱨᱟᱭᱠᱮᱞᱟ ᱱᱚᱰᱮ ᱪᱚᱠ ᱴᱟᱜ ᱢᱮᱱᱟᱜᱼᱟ, ᱚᱱᱟ ᱪᱚᱠ ᱠᱷᱚᱱ ᱨᱟᱭᱤᱴ ᱥᱟᱭᱤᱰ ᱨᱮ ᱢᱮᱱᱟᱜᱼᱟ᱾ ᱱᱤᱛᱚᱜ ᱫᱚ ᱟᱹᱭᱩᱵ ᱮᱱᱟ ᱟᱨ ᱥᱟᱹᱨᱟᱹᱭᱠᱮᱞᱟ ᱨᱮᱜᱮ ᱢᱤᱱᱟᱹᱧᱟ᱾ ᱟᱹᱣᱨᱤ ᱞᱤᱧ ᱚᱰᱚᱝᱚᱜᱼᱟ ᱱᱚᱰᱮ ᱠᱷᱚᱱ᱾ ᱢᱤᱫᱴᱟᱝ ᱯᱟᱹᱴᱤᱧ ᱧᱟᱢ ᱟᱠᱟᱫᱮᱭᱟ᱾ ᱱᱩᱭ ᱠᱟᱱᱟᱭ ᱥᱚᱧᱡᱚᱭ ᱦᱟᱸᱥᱫᱟ, ᱟᱞᱮ ᱟᱹᱛᱩ ᱨᱤᱱᱤᱡ ᱠᱟᱱᱟᱭ᱾ ᱱᱩᱭ ᱫᱚ ᱱᱚᱜᱼᱚ ᱱᱟ ᱜᱟᱹᱰᱤ ᱪᱟᱹᱞᱩᱭᱟᱭ᱾ ᱵᱳᱞᱮᱨᱳ ᱠᱟᱱᱟ, ᱟᱞᱮ ᱚᱸᱰᱮᱱᱟᱜ ᱵᱤᱦᱟᱨ ᱥᱯᱚᱧᱡᱽ ᱠᱳᱢᱯᱟᱱᱤ ᱨᱮ ᱪᱟᱹᱞᱩᱭᱟᱭ᱾ ᱟᱞᱮ ᱚᱲᱟᱜ ᱥᱩᱨ ᱨᱮᱜᱮ ᱢᱤᱫᱴᱟᱝ ᱠᱳᱢᱯᱟᱱᱤ ᱢᱮᱱᱟᱜᱼᱟ, ᱟᱞᱮ ᱟᱹᱛᱩ ᱥᱩᱨ ᱨᱮᱜᱮ ᱢᱟᱱᱮ, ᱚᱸᱰᱮᱱᱟᱜ ᱜᱟᱹᱰᱤ ᱪᱟᱹᱞᱩᱭᱟᱭ᱾ ᱛᱚ ᱱᱚᱝᱠᱟ ᱧᱟᱢ ᱠᱤᱫᱟᱹᱧ ᱯᱟᱹᱴᱤ, ᱠᱟᱹᱴᱤᱡ ᱜᱚᱞᱯᱷᱚ ᱵᱟᱲᱟ ᱦᱩᱭᱩᱜ ᱠᱟᱱᱟ ᱱᱩᱭ ᱥᱟᱞᱟᱜ᱾ ᱱᱤᱛᱚᱜ ᱫᱚ ᱚᱲᱟᱜ ᱤᱧ ᱥᱮᱴᱮᱨ ᱮᱱᱟ᱾ ᱟᱨ ᱪᱷᱳᱴᱩ ᱞᱟᱹᱜᱤᱫ ᱡᱚᱢᱟᱜ ᱤᱧ ᱟᱹᱜᱩ ᱟᱠᱟᱫᱼᱟ, ᱟᱞᱮ ᱪᱷᱳᱴᱩ ᱞᱟᱹᱜᱤᱫ ᱯᱟᱨᱠ ᱪᱚᱠᱞᱮᱴ᱾ ᱦᱮᱸ ᱪᱷᱳᱴᱩ? ᱦᱮᱸ? ᱡᱚᱢ ᱫᱟᱲᱮᱭᱟᱜ ᱟᱢ? ᱦᱮᱸ᱾ ᱱᱮ᱾ ᱟᱨ ᱫᱟᱫᱟ ᱠᱮ ᱮᱢᱟᱭᱟ ᱢᱤᱫᱴᱟᱝ, ᱦᱮᱸ? ᱦᱮᱸ᱾ ᱴᱷᱤᱠ ᱜᱮᱭᱟ ᱛᱚᱵᱮ, ᱱᱚᱣᱟ ᱵᱷᱤᱰᱤᱭᱳ ᱫᱚ ᱱᱚᱰᱮ ᱜᱮᱵᱚᱱ ᱢᱩᱪᱟᱹᱫᱟ᱾ ᱧᱟᱯᱟᱢ ᱵᱚᱱ ᱱᱮᱠᱥᱴ ᱵᱷᱤᱰᱤᱭᱳ ᱨᱮ᱾ ᱢᱟ ᱮᱱᱠᱷᱟᱱ ᱥᱟᱱᱟᱢ ᱠᱚ ᱡᱚᱦᱟᱨ ᱜᱮ᱾